धीरे धीरे से। ᱛᱚ ᱡᱚᱦᱟᱨ ᱜᱮ ᱜᱟᱛᱮ ᱠᱚ, ᱱᱚᱜᱼᱚᱭ ᱛᱟᱹᱲᱤ ᱧᱩ ᱞᱮ ᱦᱮᱡ ᱠᱟᱱᱟ᱾ ᱧᱮᱞ ᱯᱮ, ᱱᱚᱜᱼᱚᱭ ᱟᱹᱰᱤ ᱰᱷᱮᱨ ᱵᱚᱛᱚᱞ ᱞᱮ ᱧᱩ ᱡᱟᱨᱣᱟ ᱟᱠᱟᱫᱟ᱾ ᱟᱫᱚ ᱠᱚ ᱞᱟᱹᱭᱟ ᱵᱚᱞᱮ ᱛᱟᱹᱲᱤ ᱯᱟᱹᱨᱣᱟᱹ ᱧᱩ ᱠᱟᱛᱮ ᱫᱚ ᱥᱟᱭᱨᱤ ᱟᱨ ᱥᱮᱨᱮᱧ ᱠᱚ ᱫᱤᱥᱟᱹᱜᱼᱟ ᱠᱚᱲᱟ ᱦᱚᱲᱟᱜ ᱫᱚ᱾ ᱟᱫᱚ वो नारियल का पानी। नारियल का। ᱟᱨ ᱠᱟᱰᱟ ᱡᱤᱞ᱾ ᱱᱚᱣᱟ ᱠᱟᱰᱟ ᱡᱤᱞ ᱪᱟᱠᱷᱱᱟ᱾ ᱟᱞᱮ ᱡᱚᱢ ᱜᱷᱟᱴᱟᱣ ᱧᱚᱜ ᱠᱟᱫᱟ, ᱠᱟᱰᱟ ᱡᱤᱞ ᱠᱟᱱᱟ᱾ ᱦᱚᱞᱟ ᱠᱷᱚᱱ ᱡᱟᱹᱯᱤᱫ ᱫᱟ᱾ ᱟᱨ ᱡᱟᱹᱯᱤᱫ ᱫᱚ ᱨᱮᱸᱜᱮᱡ ᱫᱚ ᱡᱟᱹᱯᱤᱫᱟ᱾ ᱦᱟᱹᱱᱤ ᱜᱮ ᱪᱟᱵᱟ ᱧᱚᱜ ᱠᱟᱜ ᱢᱤᱫ ᱫᱷᱟᱣ᱾ ᱥᱚᱱᱟ ᱪᱟᱸᱫᱤ ᱫᱚ ᱱᱟᱜᱚ ᱛᱩᱦᱩ ᱛᱮᱜᱮ ᱨᱩᱣᱟᱹᱲᱟ ᱜᱚ ᱛᱚᱣᱟ ᱫᱟᱨᱮ ᱩᱢᱟᱹᱨᱤ ᱪᱟᱞᱟᱜ ᱠᱟᱹᱴᱤ ᱱᱟᱜᱚ ᱵᱟᱝ ᱨᱩᱣᱟᱹᱲᱟ᱾ ᱡᱩᱜᱽ ᱨᱩᱣᱟᱹᱲ ᱠᱟᱴᱤ ᱱᱟᱜᱚ ᱱᱩᱢᱟᱨ ᱪᱟᱞᱟᱜ ᱠᱟᱦᱟᱲᱮ ᱱᱟᱭᱨᱮ᱾ ᱡᱩᱜᱽ ᱨᱩᱣᱟᱹᱲ ᱠᱟᱴᱤ ᱱᱟᱜᱚ ᱱᱩᱢᱟᱨ ᱪᱟᱞᱟᱜ ᱠᱟᱦᱟᱲᱮ ᱱᱟᱭᱨᱮ᱾ ᱩᱢᱟᱹᱨᱤ ᱪᱟᱞᱟᱜ ᱠᱟᱴᱤ ᱱᱟᱜᱚ ᱵᱟᱝ ᱨᱩᱣᱟᱹᱲᱟ᱾ ᱜᱟᱛᱮ ᱠᱚ, ᱥᱚᱱᱟ ᱪᱟᱸᱫᱤ ᱫᱚ ᱠᱤᱨᱤᱧ ᱛᱮ ᱧᱟᱢᱚᱜᱼᱟ, ᱢᱮᱱᱠᱷᱟᱱ ᱩᱢᱮᱨ ᱪᱟᱞᱟᱜ ᱫᱚ ᱛᱤᱥ ᱦᱚᱸ ᱵᱟᱝ ᱨᱩᱣᱟᱹᱲᱟ᱾ ᱥᱟᱹᱨᱤ ᱠᱟᱱ ᱜᱮᱭᱟ, ᱥᱟᱹᱨᱤ ᱠᱟᱱ᱾